ᱥᱟᱱᱟᱢ ᱠᱚ ᱡᱚᱦᱟᱨ᱾ ᱛᱮᱦᱮᱧ ᱫᱚ ᱦᱩᱭᱩᱜ ᱠᱟᱱᱟ ᱡᱷᱮᱸᱴ ᱵᱚᱸᱜᱟ 10 ᱟᱢᱤ ᱚᱛᱮ ᱢᱟᱦᱟ ᱟᱨ ᱵᱟᱝ 29 ᱢᱮ ᱥᱳᱢᱵᱟᱨ᱾ ᱟᱨ ᱱᱤᱛᱚᱜ ᱪᱟᱞᱟᱣ ᱦᱩᱭᱩᱜ ᱠᱟᱱᱟ ᱱᱚᱰᱮ ᱵᱷᱟᱹᱡᱤ ᱜᱤᱫᱽᱨᱟᱹ ᱛᱟᱠᱚ ᱚᱲᱟᱜ᱾ ᱚᱸᱰᱮ ᱜᱤᱨᱟᱹ ᱛᱚᱞ ᱦᱩᱭᱩᱜ ᱠᱟᱱᱟ ᱟᱨ ᱵᱟᱝ ᱛᱮᱦᱮᱧ ᱦᱩᱲᱩ ᱥᱚᱝ ᱦᱩᱭᱩᱜ ᱠᱟᱱᱟ᱾ ᱫᱮᱞᱟ ᱵᱚ ᱚᱱᱛᱮ ᱜᱮᱵᱚ ᱪᱟᱞᱟᱣ ᱞᱮᱱ ᱜᱮ᱾ ᱥᱚᱨᱮᱱ ᱥᱤᱯᱟᱹᱦᱤ ᱵᱟᱹᱠᱷᱩᱞ᱾ ᱟᱨ ᱛᱮᱦᱮᱧ ᱜᱤᱨᱟᱹ ᱛᱚᱞ ᱦᱩᱭᱩᱜ ᱠᱟᱱᱟ᱾ ᱛᱚ ᱱᱤᱛᱚᱜ ᱠᱟᱹᱢᱤ ᱦᱚᱨᱟ ᱵᱚ ᱮᱦᱚᱵᱟ᱾ ᱫᱮᱞᱟ ᱵᱚ ᱮᱦᱚᱵ ᱞᱮᱜᱮ᱾ ᱠᱟᱹᱢᱤ ᱜᱮ ᱫᱚ ᱟᱢ ᱫᱚᱢ ᱵᱟᱲᱟᱭᱟ ᱥᱮ ᱵᱟᱝᱟ? ᱵᱟᱝ, ᱵᱟᱹᱧ ᱯᱟᱹᱛᱭᱟᱹᱜ᱾ ᱭᱟ ᱢᱟ, ᱤᱧᱟᱹᱜ ᱤᱭᱟᱹ ᱫᱚ ᱠᱷᱟᱹᱲᱤ ᱫᱚ ᱜᱟᱱ ᱫᱟᱲᱮᱭᱟᱜ ᱠᱟᱱᱟ ᱵᱟᱝ, ᱟᱹᱰᱤ ᱥᱩᱨ ᱥᱩᱨ ᱭᱟ, ᱦᱳᱭ ᱵᱟ, ᱚᱠᱟ ᱠᱟᱹᱢᱤ ᱢᱟᱲᱟᱝ, ᱚᱱᱟ ᱢᱟᱲᱟᱝ ᱠᱟᱹᱢᱤᱭᱟ ᱵᱟ᱾ ᱱᱚᱰᱮ ᱨᱟᱭᱵᱟᱨ ᱠᱤᱱ ᱠᱤᱱ ᱥᱮᱴᱮᱨ ᱟᱠᱟᱱᱟ᱾ ᱛᱚ ᱚᱠᱟ ᱫᱤᱥᱚᱢ ᱨᱮᱱᱟᱜ ᱱᱩᱭ ᱵᱷᱟᱹᱬᱡᱤ ᱜᱤᱫᱽᱨᱟᱹ ᱵᱚ ᱮᱢᱮᱭᱟ, ᱠᱟᱹᱴᱤᱡ ᱱᱟᱦᱟᱜ ᱠᱤᱱ ᱞᱟᱹᱭ ᱧᱚᱜᱟ᱾ ᱢᱟ ᱨᱟᱭᱵᱟᱨ ᱵᱟ, ᱡᱚᱦᱟᱨ ᱜᱮ᱾ ᱢᱟ ᱞᱟᱹᱭ ᱧᱚᱜ ᱵᱤᱱ᱾ ᱮᱢᱮ ᱠᱟᱱᱟ ᱦᱟᱸᱜ ᱰᱩᱝᱨᱤᱰᱤ᱾ ᱰᱩᱝᱨᱤᱰᱤ, ᱚᱱᱟ ᱫᱚ ᱚᱠᱟ ᱵᱞᱚᱠ ᱯᱟᱲᱟᱜ ᱠᱟᱱᱟ? ᱦᱮᱸ, ᱱᱚᱣᱟ ᱫᱚ ᱵᱚᱲᱥᱚᱭ ᱵᱞᱚᱠ᱾ ᱵᱚᱲᱥᱚᱭ ᱵᱞᱚᱠ ᱠᱚ᱾ ᱦᱳᱭ᱾ ᱫᱩᱣᱟᱹᱨ ᱵᱟᱯᱞᱟ ᱜᱮ ᱱᱟᱦᱟᱜ ᱴᱷᱤᱠ ᱟᱠᱟᱱᱟ᱾ ᱦᱮᱸ, ᱫᱩᱣᱟᱹᱨ ᱵᱟᱯᱞᱟ ᱜᱮ ᱴᱷᱤᱠ ᱟᱠᱟᱱᱟ ᱟᱫᱚ᱾ ᱟᱪᱪᱷᱟ, ᱛᱚᱵᱮ ᱱᱚᱜᱼᱚ ᱱᱚᱝᱠᱟ ᱵᱚ ᱟᱸᱡᱚᱢ ᱠᱮᱜᱼᱟ᱾ ᱟᱨ ᱥᱟᱱᱟᱢ ᱦᱚᱲ ᱜᱩᱰ ᱜᱩᱰ ᱵᱚ ᱥᱮᱴᱮᱨᱚᱜᱼᱟ᱾ ᱚᱱᱟ ᱵᱟᱝ ᱦᱩᱭᱩᱜ ᱛᱟᱵᱚᱱᱟ, ᱵᱟᱝ ᱦᱩᱭᱩᱜᱼᱟ᱾ ᱵᱟᱝᱟ, ᱵᱟᱝ, ᱛᱤᱱᱟᱹᱜ ᱱᱚᱣᱟ ᱢᱮᱱᱟᱜᱼᱟ? ᱟᱨᱦᱚᱸ ᱵᱟᱝ ᱦᱩᱭᱩᱜᱼᱟ᱾ ᱭᱟ ᱦᱚ, ᱵᱟᱝ ᱢᱟ ᱵᱟᱝ ᱦᱩᱭᱩᱜᱼᱟ, ᱛᱤᱱᱟᱹᱜ ᱢᱮᱱᱟᱜᱼᱟ ᱚᱱᱟ ᱞᱟᱹᱭ ᱢᱮ᱾ ᱭᱟ, ᱛᱤᱱᱟᱹᱜ ᱪᱚᱝ ᱚᱱᱟ ᱵᱟᱭ ᱦᱤᱥᱟᱹᱵ ᱟᱠᱟᱫ ᱫᱚ᱾ ᱭᱟ, ᱵᱟᱝᱟ, ᱪᱚᱱᱫᱨᱚ᱾ ᱟᱢ ᱦᱤᱥᱟᱹᱵ ᱢᱮ᱾ ᱞᱮ ᱦᱤᱥᱟᱹᱵ ᱛᱟᱯᱮᱭᱟ᱾ ᱵᱟᱝ, ᱦᱤᱥᱟᱹᱵ ᱟᱨ ᱜᱚᱱᱯᱚᱱ ᱦᱤᱥᱟᱹᱵ ᱟᱨ ᱢᱤᱦᱩ ᱪᱩᱴᱤ ᱮᱢᱟᱱ ᱛᱮᱢᱟᱱ ᱧᱤᱫᱟᱹ ᱨᱮᱜᱮ ᱵᱚᱱ ᱪᱟᱵᱟᱭᱟ᱾ ᱥᱩᱭ ᱜᱤᱨᱟᱹ ᱦᱚᱸ ᱧᱤᱫᱟᱹ ᱨᱮᱜᱮ ᱨᱟᱲᱟ᱾ ᱟᱫᱚ ᱚᱠᱟ ᱜᱟᱶᱛᱟ ᱛᱮ? ᱚᱸᱰᱮ ᱪᱟᱯᱟᱫ ᱟᱠᱚ ᱢᱮ᱾ ᱜᱤᱨᱟᱹ ᱛᱚᱞ ᱠᱟᱹᱢᱤ ᱦᱚᱨᱟ ᱪᱟᱵᱟᱭᱮᱱᱟ᱾ ᱡᱟᱶᱟᱭ ᱠᱚᱲᱟ ᱫᱚ ᱦᱩᱭᱩᱜ ᱠᱟᱱᱟ ᱱᱟᱦᱟᱜ, ᱟᱹᱛᱩ ᱛᱟᱠᱚ ᱦᱩᱭᱩᱜ ᱠᱟᱱᱟ ᱰᱩᱝᱨᱤᱰᱤ, ᱡᱤᱯᱤ ᱡᱚᱫᱩᱱᱟᱛᱷᱯᱩᱨ, ᱵᱚᱲᱥᱟᱦᱤ ᱵᱞᱚᱠ᱾ ᱦᱤᱡᱩᱜ ᱠᱟᱱ 11/6/2023 ᱨᱮᱫᱚ ᱯᱮᱲᱟ ᱠᱚ ᱡᱟᱣᱨᱟᱜᱼᱟ ᱟᱨ 12/6/2023 ᱨᱮᱫᱚ ᱱᱟᱦᱟᱜ ᱥᱟᱹᱨᱫᱤ ᱟᱨ ᱵᱟᱝ ᱵᱷᱩᱨᱱᱟᱴ ᱦᱩᱭᱩᱜᱼᱟ ᱱᱚᱰᱮ᱾ ᱟᱨ ᱥᱟᱱᱟᱢ ᱠᱚ ᱵᱟᱲᱟᱭ ᱠᱮᱫ ᱛᱟᱵᱚᱱᱟᱯᱮ, ᱥᱟᱱᱟᱢ ᱠᱚᱵᱚ ᱥᱮᱴᱮᱨᱚᱜᱼᱟ᱾ ᱫᱩᱣᱟᱹᱨ ᱵᱟᱯᱞᱟ, ᱟᱹᱰᱤ ᱢᱟᱨᱟᱝ ᱵᱟᱯᱞᱟ, ᱟᱹᱰᱤ ᱡᱳᱨᱥᱳᱨ ᱮᱱᱮᱡ ᱦᱩᱭᱩᱜᱼᱟ, ᱟᱹᱰᱤ ᱜᱩᱲᱜᱩᱲ ᱮᱱᱮᱡ ᱦᱩᱭᱩᱜᱼᱟ᱾ ᱥᱟᱱᱟᱢ ᱠᱚᱵᱚ ᱱᱚᱰᱮ ᱵᱚ ᱥᱮᱴᱮᱨᱚᱜ ᱢᱟ, ᱨᱟᱹᱥᱠᱟᱹ ᱡᱚᱝ ᱟᱵᱚ ᱟᱨ ᱵᱚ ᱮᱱᱮᱡ ᱡᱚᱝᱟᱜᱼᱟ᱾ ᱟᱨ ᱮᱱᱮᱡ ᱨᱮᱭᱟᱜ ᱨᱟᱭᱨᱤᱛ ᱠᱟᱹᱴᱤᱡ ᱵᱟᱲᱟᱭ ᱠᱟᱜ ᱛᱟᱵᱚᱱ ᱯᱮ᱾ ᱟᱨ ᱯᱷᱩᱴᱟᱹ ᱠᱟᱪᱟ ᱦᱚᱨᱚᱜ ᱟᱨ ᱵᱟᱸᱫᱮ ᱛᱮᱜᱮ ᱵᱚ ᱥᱮᱴᱮᱨᱚᱜᱼᱟ᱾ ᱟᱠᱷᱲᱟ ᱨᱮ ᱠᱩᱲᱤ ᱛᱟᱞᱟᱨᱮ ᱥᱟᱵᱚᱜ ᱫᱚ ᱵᱟᱨᱚᱱ ᱜᱮᱭᱟ᱾ ᱢᱟᱲᱟᱝ ᱟᱨ ᱛᱟᱭᱚᱢ ᱜᱮ ᱥᱟᱵᱚᱜ ᱫᱚ ᱦᱩᱭᱟᱵᱚᱱᱟ᱾ ᱰᱤᱡᱮ ᱢᱟᱹᱭᱤᱠ ᱠᱚᱛᱮ ᱮᱱᱮᱡ ᱫᱚ ᱵᱟᱨᱚᱱ ᱜᱮᱭᱟ᱾ ᱵᱟᱹᱨᱭᱟᱹᱛ ᱠᱚ ᱰᱮᱨᱟ ᱴᱷᱟᱶ ᱥᱮᱴᱮᱨ ᱠᱟᱛᱮ ᱩᱞ ᱰᱷᱟᱹᱣᱨᱟᱹᱜ ᱟᱠᱟ ᱠᱷᱚᱱ ᱯᱟᱨᱚᱢ ᱫᱚ ᱢᱟᱱᱟ ᱜᱮᱭᱟ᱾ ᱛᱚᱵᱮ ᱡᱟᱦᱟᱸ ᱜᱮ ᱱᱟᱜ ᱱᱚᱣᱟ ᱨᱟᱭᱨᱤᱛ ᱞᱤᱧ ᱯᱟᱲᱦᱟᱣ ᱟᱸᱡᱚᱢ ᱠᱮᱜᱼᱟ, ᱱᱚᱣᱟ ᱫᱚ ᱱᱟᱜ ᱱᱚᱣᱟ ᱡᱟᱢᱰᱤᱦᱟᱹ ᱟᱹᱛᱩ ᱨᱤᱱ ᱢᱚᱬᱮ ᱢᱟᱯᱟᱧᱡᱤ ᱥᱟᱶᱛᱮ ᱰᱩᱝᱨᱤᱰᱤ ᱟᱹᱛᱩ ᱨᱤᱱ ᱨᱟᱭᱵᱟᱨ ᱠᱤᱱ ᱱᱚᱣᱟ ᱨᱟᱭᱨᱤᱛ ᱫᱚ ᱱᱟᱜ ᱛᱚᱞ ᱡᱩᱛ ᱮᱱᱟ᱾ ᱟᱨ ᱥᱟᱱᱟᱢ ᱠᱚ ᱱᱚᱣᱟ ᱵᱚ ᱢᱟᱱᱟᱣ ᱵᱟᱛᱟᱣ ᱢᱟ ᱟᱨ ᱵᱟᱯᱞᱟ ᱪᱮᱫ ᱞᱮᱠᱟᱛᱮ ᱵᱮᱥ ᱦᱩᱭᱩᱜᱼᱟ, ᱚᱱᱟ ᱵᱚ ᱪᱟᱦᱟᱣ ᱢᱟ ᱟᱨ ᱟᱹᱰᱤ ᱜᱩᱲ ᱜᱩᱲ ᱵᱚ ᱮᱱᱮᱡᱼᱟ᱾ ᱱᱚᱰᱮ ᱞᱟᱹᱭ ᱟᱠᱚ ᱢᱮ, ᱡᱟᱦᱟᱸᱭ ᱜᱟᱛᱮ ᱜᱤᱫᱽᱨᱟᱹ ᱠᱚ ᱢᱮᱱᱟᱜ ᱠᱚ ᱛᱟᱢᱟ, ᱱᱚᱣᱟ ᱵᱷᱤᱰᱤᱭᱳ ᱢᱟᱫᱽᱫᱷᱚᱢ ᱛᱮ ᱠᱚ ᱵᱟᱲᱟᱭ ᱧᱚᱜ ᱠᱟᱜ ᱢᱟ᱾ ᱟᱨ ᱜᱤᱨᱟᱹ ᱢᱟ ᱱᱟᱜ ᱮᱢᱟ ᱠᱚᱜᱮᱭᱟ᱾ ᱩᱱᱤ ᱵᱷᱟᱹᱱᱡᱤ ᱜᱤᱫᱽᱨᱟᱹ ᱱᱟᱜ ᱵᱚ ᱡᱟᱶᱟᱭᱮᱭᱟ᱾ ᱟᱨ ᱦᱤᱡᱩᱜ ᱠᱟᱱ 11/6/2023 ᱨᱮᱫᱚ ᱱᱟᱜ ᱯᱮᱲᱟ ᱠᱚ ᱡᱟᱣᱨᱟᱜᱼᱟ᱾ ᱟᱨ 12/6/2023 ᱥᱳᱢᱵᱟᱨ ᱦᱤᱞᱳᱜ ᱫᱚ ᱱᱟᱜ ᱵᱷᱩᱨᱱᱟᱴ ᱟᱨ ᱵᱟᱝ ᱥᱟᱹᱨᱫᱤ ᱫᱤᱱ᱾ ᱚᱠᱟ ᱠᱷᱚᱱ ᱠᱚ ᱦᱤᱡᱩᱜ ᱠᱟᱱᱟ? ᱦᱚᱯᱚᱱ ᱟᱭᱳ, ᱞᱟᱹᱭ ᱧᱚᱜ ᱢᱮ᱾ ᱰᱩᱝᱨᱤᱰᱤ᱾ ᱚᱱᱟ ᱫᱚ ᱚᱠᱟ ᱰᱩᱝᱨᱤᱰᱤ? ᱪᱮᱨᱠᱚ ᱪᱮᱛᱟᱱ᱾ ᱪᱮᱨᱠᱚ ᱪᱮᱛᱟᱱ᱾ ᱪᱮᱨᱠᱚ ᱪᱮᱛᱟᱱ ᱰᱩᱝᱨᱤᱰᱤ᱾ ᱥᱟᱱᱟᱢ ᱠᱚ ᱱᱮᱦᱚᱨ ᱛᱟᱦᱮᱱ ᱠᱟᱱᱟ, ᱟᱨᱫᱟᱥ ᱛᱟᱦᱮᱱ ᱠᱟᱱᱟ, ᱱᱩᱭ ᱵᱷᱟᱹᱬᱡᱤ ᱜᱤᱫᱽᱨᱟᱹ ᱡᱟᱶᱟᱭ ᱨᱮ ᱡᱷᱚᱛᱚ ᱦᱚᱲ ᱵᱚ ᱥᱮᱴᱮᱨᱚᱜᱼᱟ᱾ ᱟᱹᱰᱤ ᱨᱟᱹᱥᱠᱟᱹ ᱛᱮᱵᱚ ᱵᱤᱫᱟᱹᱭᱮᱭᱟ᱾ ᱟᱨ ᱱᱩᱭ ᱠᱟᱹᱞᱤ ᱵᱩᱰᱷᱤ ᱟᱸᱡᱚᱢᱟᱭ᱾ ᱴᱷᱤᱠ ᱜᱮᱭᱟ, ᱛᱚᱵᱮ ᱢᱟ ᱥᱟᱱᱟᱢ ᱠᱚᱵᱚ ᱥᱮᱴᱮᱨᱚᱜᱼᱟ ᱟᱨ ᱜᱩᱰ ᱜᱩᱰ ᱵᱚ ᱮᱱᱮᱡᱼᱟ, ᱟᱹᱰᱤ ᱵᱮᱥ ᱛᱮᱵᱚ ᱵᱤᱫᱟᱹᱭᱮᱭᱟ᱾ ᱢᱟ ᱛᱚᱵᱮ ᱦᱮᱢᱵᱨᱚᱢ ᱠᱟᱨᱡᱚ ᱵᱞᱚᱜ ᱪᱮᱱᱮᱞ ᱥᱟᱵᱥᱠᱨᱟᱭᱤᱵ ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱵᱚ ᱦᱤᱲᱤᱧ ᱢᱟ᱾ ᱢᱟ ᱛᱚᱵᱮ ᱥᱟᱱᱟᱢ ᱠᱚ ᱡᱚᱦᱟᱨ᱾